ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫᱟ ᱞᱤᱧ ᱮᱠᱫᱚᱢ ᱥᱮᱛᱟᱜ ᱵᱮᱲᱟ ᱠᱷᱚᱱ ᱜᱮ᱾ ᱱᱤᱛᱚᱜ ᱫᱚ ᱵᱟᱡᱟᱜ ᱠᱟᱱᱟ 10ᱴᱟ᱾ ᱟᱨ ᱥᱳᱱᱟ ᱫᱚ ᱠᱟᱹᱴᱤᱡ ᱪᱩᱞᱩᱝ ᱪᱟᱞᱟᱣ ᱠᱟᱱᱟ ᱢᱟᱨᱠᱮᱴᱤᱝ, ᱟᱨ ᱤᱧ ᱦᱚᱸ ᱚᱲᱟᱜ ᱨᱮᱱᱟᱜ ᱠᱟᱹᱢᱤ ᱠᱚ ᱛᱟᱦᱮᱸ ᱞᱮᱱ ᱜᱮᱭᱟ, ᱡᱚᱢᱟᱜ ᱧᱩᱣᱟᱜ ᱠᱚ ᱛᱟᱦᱮᱸ ᱞᱮᱱᱟ, ᱛᱚ ᱡᱚᱢ ᱵᱟᱲᱟ ᱠᱟᱛᱮ, ᱵᱨᱮᱠᱯᱷᱟᱥᱴ ᱠᱚ ᱠᱚᱨᱟᱣ ᱵᱟᱲᱟ ᱠᱟᱛᱮ, ᱛᱚ ᱱᱚᱜᱼᱚᱭ ᱵᱮᱰ ᱠᱚ ᱠᱚᱴᱟᱭᱮᱫ ᱛᱟᱦᱮᱱᱤᱧ᱾ ᱛᱚ ᱵᱷᱟᱵᱤ ᱠᱤᱧ ᱪᱚᱞᱚ ᱵᱮᱰ ᱠᱚ ᱥᱚᱡᱟᱣ ᱞᱟᱦᱟ ᱨᱮᱜᱮ ᱢᱤᱫᱴᱟᱝ ᱵᱞᱚᱜ ᱮᱛᱚᱦᱚᱵ ᱞᱮᱜᱤᱧ᱾ ᱟᱨ ᱠᱟᱹᱢᱤ ᱠᱚᱢᱟ ᱢᱮᱱᱟᱜ ᱜᱮᱭᱟ, ᱛᱮᱦᱮᱧ ᱫᱚ ᱤᱧ ᱞᱟᱹᱜᱤᱫ ᱟᱹᱰᱤ ᱥᱯᱮᱥᱟᱞ ᱜᱮᱭᱟ᱾ ᱟᱹᱰᱤ ᱫᱤᱱ ᱯᱚᱨ, ᱟᱹᱰᱤ ᱫᱤᱱ ᱯᱚᱨᱮ ᱠᱳᱞᱠᱟᱛᱟ ᱠᱷᱚᱱ ᱢᱟ ᱟᱨ ᱵᱟᱹᱵᱩ ᱦᱤᱡᱩᱜ ᱠᱟᱱᱟᱭ ᱱᱟᱦᱟᱜ᱾ ᱛᱚ ᱟᱹᱰᱤ ᱨᱟᱹᱥᱠᱟᱹ ᱨᱮᱦᱚᱸ ᱢᱮᱱᱟᱹᱧ, ᱟᱨ ᱚᱱᱟ ᱠᱷᱟᱹᱛᱤᱨ ᱛᱮᱜᱮ ᱥᱳᱱᱟ ᱥᱯᱮᱥᱟᱞᱤ ᱪᱟᱞᱟᱣ ᱠᱟᱱᱟ ᱥᱚᱯᱤᱝ, ᱠᱟᱨᱚᱱ ᱵᱟᱹᱵᱩ ᱦᱤᱡᱩᱜ ᱠᱟᱱᱟ ᱟᱹᱰᱤ ᱫᱤᱱ ᱯᱚᱨᱮ, ᱛᱚ ᱵᱮᱥ ᱠᱤᱪᱷᱩ ᱡᱚᱢ ᱦᱚᱪᱚ ᱦᱩᱭᱩᱜᱼᱟ᱾ ᱟᱨ ᱩᱱᱤ ᱚᱞᱨᱮᱰᱤ ᱯᱷᱳᱱ ᱠᱟᱛᱮ ᱰᱤᱢᱟᱱᱰ ᱦᱩᱭ ᱠᱟᱭ ᱡᱮ ᱱᱚᱣᱟ ᱱᱚᱣᱟ ᱤᱧ ᱞᱟᱹᱜᱤᱫ ᱵᱮᱱᱟᱣ ᱠᱟᱛᱮ ᱫᱚᱦᱚ ᱠᱟᱜ ᱢᱮ ᱱᱟᱦᱟᱜ᱾ ᱛᱚ ᱚᱱᱟ ᱠᱷᱟᱹᱛᱤᱨ ᱛᱮ ᱥᱳᱱᱟ ᱪᱟᱞᱟᱣ ᱠᱟᱱᱟ ᱢᱟᱨᱠᱮᱴ ᱠᱤᱨᱤᱧ ᱞᱟᱹᱜᱤᱫ, ᱟᱨ ᱠᱟᱹᱴᱤᱡ ᱠᱟᱹᱴᱤᱡ ᱠᱟᱹᱢᱤ ᱠᱟᱹᱧ, ᱟᱨ ᱠᱟᱹᱴᱤᱡ ᱠᱟᱹᱴᱤᱡ, ᱢᱟᱱᱮ ᱡᱷᱚᱛᱚ ᱠᱟᱹᱢᱤ ᱜᱮ ᱠᱟᱹᱴᱤᱡ ᱠᱟᱹᱴᱤᱡ ᱠᱚᱨᱟᱣ ᱠᱟᱹᱧ, ᱟᱫᱷᱟ ᱟᱫᱷᱟ ᱠᱚᱨᱟᱣ ᱠᱟᱹᱧ, ᱥᱳᱱᱟ ᱟᱫᱷᱟ ᱟᱫᱷᱟ ᱜᱚᱲᱚᱭ ᱠᱟᱱᱟ ᱱᱟᱦᱟᱜ᱾ ᱛᱚ ᱪᱚᱞᱚ, ᱥᱳᱱᱟ ᱱᱤᱛᱚᱜ ᱜᱮ ᱠᱚᱞ ᱞᱮᱫᱤᱧᱟᱭ, ᱩᱱᱤ ᱚᱞᱨᱮᱰᱤ ᱦᱟᱯ ᱨᱟᱥᱛᱟ ᱫᱷᱟᱹᱵᱤᱡ ᱥᱮᱴᱮᱨ ᱦᱩᱭ ᱠᱟᱱᱟᱭ᱾ ᱛᱚ ᱦᱮᱡ ᱞᱮᱠᱷᱟᱱ ᱫᱮᱠᱷᱟᱭ ᱯᱮᱭᱟᱹᱧ ᱱᱟᱦᱟᱜ᱾ ᱟᱨ ᱱᱤᱛᱚᱜ ᱠᱷᱚᱱ ᱢᱩᱪᱟᱹᱫ ᱫᱷᱟᱹᱵᱤᱡ ᱱᱚᱣᱟ ᱵᱞᱚᱜ ᱴᱟ ᱠᱚᱱᱴᱤᱱᱤᱭᱩᱥ ᱧᱮᱞ ᱛᱟᱵᱚᱱ ᱯᱮ᱾ ᱟᱨ ᱟᱹᱰᱤ ᱫᱤᱱ ᱯᱚᱨᱮ ᱦᱤᱡᱩᱜ ᱠᱟᱱᱟ ᱠᱤᱱ ᱢᱟ ᱟᱨ ᱵᱟᱹᱵᱩ, ᱯᱨᱟᱭ ᱦᱩᱭᱱᱟ, ᱧᱟᱯᱟᱢ ᱦᱩᱭ ᱞᱮᱱᱟ 6 ᱢᱟᱥ ᱜᱟᱱ ᱦᱩᱭᱱᱟ, 5-6 ᱢᱟᱥ ᱞᱟᱦᱟ ᱨᱮ ᱡᱟ ᱫᱮᱠᱷᱟ ᱦᱩᱭ ᱞᱮᱱᱟ᱾ ᱛᱚ ᱟᱹᱰᱤ ᱮᱠᱥᱟᱭᱤᱴᱢᱮᱱᱴ ᱨᱮᱦᱚᱸ ᱢᱮᱱᱟᱹᱧ᱾ ᱛᱚ ᱪᱚᱞᱚ᱾ ᱱᱚᱜᱼᱚᱭ ᱧᱮᱞ ᱛᱟᱵᱚᱱ ᱯᱮ, ᱦᱟᱱᱛᱮ ᱠᱷᱚᱱ ᱦᱤᱡᱩᱜ ᱠᱟᱱᱟᱭ ᱥᱳᱱᱟ, ᱜᱟᱹᱰᱤ ᱨᱮ ᱪᱮᱫ ᱠᱚᱪᱚ ᱟᱹᱜᱩᱭᱮᱫᱟᱭ᱾ ᱟᱨ ᱱᱮᱛᱟᱨ ᱫᱤᱱ ᱫᱚ ᱱᱚᱣᱟ ᱥᱟᱭᱤᱰ ᱨᱮᱱᱟᱜ ᱨᱟᱥᱛᱟ ᱤᱭᱩᱡᱽ ᱮᱫᱟ ᱞᱤᱧ᱾ ᱦᱤᱡᱩᱜ, ᱦᱤᱡᱩᱜ᱾ इसका काम करवा रहे हो? हैं? वो अपना ही करता है। तुमको ये काम करवा रहा है क्या? नहीं। ये क्या है रे? बियर। ये तुझे कैसे पता ये बियर है? पापा लाते हैं। हैं? पापा लाते हैं वो लोग। ए, तुम तो नहीं पीते, क्यों लाए? मेरे साला यहाँ आ रहा है ना। देख ले, ये लोग सोचेगा कि अंकल बियर पीते हैं। तो पता था ये बियर है? मैंने सोचा मेरे लिए वो स्प्राइट होता है ना, कोका कोला वाला कैन, वो कैन ला रही हो, रेड बुल टाइप कुछ, क्या बोलते हैं उसको। पढ़ाई हो गया? पढ़ाई हो गया? हाँ, तुम्हारा नाम क्या है? कौशिक जेना। कौशिक जेना। ये छोटा है और ये बड़ा भाई इसका। तुम्हारा नाम? जयप्रकाश जैना। ᱦᱳᱭ, ᱱᱩᱠᱤᱱ ᱫᱚ ᱞᱟᱛᱟᱨ ᱨᱮ ᱛᱟᱦᱮᱱ ᱜᱮᱭᱟ ᱠᱤᱱ ᱟᱨ ᱯᱨᱟᱭ ᱜᱮ ᱦᱤᱡᱩᱜ ᱵᱟᱲᱟᱜ ᱜᱮᱭᱟ ᱠᱤᱱ᱾ चलो, मैं जाती हूँ, रसोई करना है। बाय। तुम क्या करोगे? आओगे? इधर रहोगे? इधर रहोगे तुम? ᱚ᱾ ᱩᱱᱠᱤᱱ ᱞᱟᱹᱜᱤᱫ ᱢᱤᱫᱴᱤᱡ ᱡᱚᱢ ᱦᱚᱪᱚ ᱠᱤᱱᱟ᱾ ᱦᱮᱸ, ᱟᱹᱜᱩᱭ ᱢᱮ᱾ ᱪᱮᱫ ᱟᱹᱜᱩ ᱠᱟᱜ ᱟᱢ ᱜᱮ? ᱦᱟᱯᱮ, ᱦᱟᱯᱮ, ᱚᱱᱟ ᱥᱟᱡᱟ ᱦᱩᱭᱩᱜᱼᱟ᱾ ᱪᱮᱫ ᱢᱟᱥᱮ? ᱤᱭᱟᱹ, ᱫᱚᱦᱤ ᱵᱚᱨᱟ᱾ ᱚ, ᱠᱷᱟᱣ ᱜᱮ ᱫᱚᱦᱤ ᱵᱚᱨᱟ? ᱫᱚᱦᱤ ᱵᱚᱨᱟ ᱠᱷᱟᱛᱮ ᱢᱟ? ᱛᱟᱦᱮᱸ ᱠᱮ᱾ ᱚ, ᱨᱩᱠᱚ᱾ ᱦᱟᱯᱮ, ᱦᱟᱯᱮ, ᱠᱟᱹᱴᱤᱡ ᱪᱩᱞᱩᱝ ᱵᱮᱱᱟᱣ ᱞᱮᱜᱮ᱾ ᱥᱚᱢᱡᱷᱮᱜᱟ᱾ ᱦᱳᱭ, ᱦᱳᱭ᱾ ᱱᱩᱠᱤᱱ ᱫᱚ ᱟᱞᱮ ᱢᱟᱹᱞᱤᱠ ᱵᱩᱰᱷᱤ ᱨᱮᱱ ᱜᱤᱫᱽᱨᱟᱹ ᱠᱟᱱᱟ ᱠᱤᱱ᱾ ᱤᱧ ᱫᱚ? ᱚ ᱦᱚ, ᱱᱩᱭ ᱞᱟᱹᱜᱤᱫ ᱵᱟᱝ ᱟᱹᱜᱩ ᱠᱟᱹᱧ, ᱟᱢ ᱞᱟᱹᱜᱤᱫ ᱫᱚ ᱟᱹᱜᱩ᱾ ᱪᱚᱞᱚ᱾ ᱤᱧ ᱟᱹᱜᱩ ᱠᱟᱹᱧ ᱟᱨ ᱦᱳᱭ, ᱟᱡ ᱫᱚ ᱡᱚᱢ ᱪᱟᱵᱟ ᱦᱩᱭ ᱠᱮᱜᱼᱟᱭ᱾ ᱩᱱᱤ ᱫᱚ ᱦᱮᱱᱟᱝ ᱨᱮ ᱡᱚᱢ ᱠᱮᱜ᱾ ᱦᱮᱸ᱾ ᱵᱮᱥ ᱵᱩᱡᱷᱟᱹᱣ? ᱠᱟᱹᱴᱤᱡ ᱨᱟᱥᱮ ᱜᱮ ᱠᱚᱢ ᱟᱠᱟᱱᱟ᱾ ᱵᱟᱭ ᱟᱹᱜᱩ ᱠᱟᱜ, ᱵᱟᱭ ᱮᱢᱟ ᱠᱟᱜ᱾ ᱚ᱾ ᱨᱟᱥᱮ ᱫᱚ᱾ ᱚᱱᱟ ᱫᱚ ᱟᱞᱜᱟ ᱨᱮ ᱠᱚᱭ ᱞᱮᱠᱷᱟᱱ ᱦᱩᱭ ᱠᱚᱜᱼᱟ ᱠᱟᱹᱴᱤᱡ ᱪᱩᱞᱩᱝ᱾ ᱱᱟ᱾ ᱧᱮᱞ ᱠᱮᱫ ᱪᱮᱫ ᱟᱹᱜᱩ ᱠᱟᱹᱧ? ᱪᱮᱫ ᱢᱟᱥᱮ? ᱛᱤᱱ ᱯᱩᱥᱟᱹᱫ᱾ ᱚᱱᱟ ᱫᱚ ᱚᱠᱚᱭ ᱞᱟᱹᱜᱤᱫ? ᱥᱟᱞᱟ ᱵᱟᱹᱵᱩ ᱞᱟᱹᱜᱤᱫ? ᱤᱨᱤᱞ ᱠᱚᱲᱟ ᱞᱟᱹᱜᱤᱫ ᱫᱚ? ᱟᱨ ᱪᱟᱠᱷᱱᱟ ᱫᱚ? ᱟᱹᱜᱩ ᱠᱟᱹᱧ᱾ ᱚ, ᱪᱟᱠᱷᱱᱟ ᱠᱚ ᱟᱹᱜᱩ ᱠᱟᱜ? ᱚᱱᱟ ᱫᱚ ᱯᱚᱨᱮ ᱛᱮ ᱧᱮᱞ ᱦᱩᱭᱩᱜᱼᱟ ᱱᱟ᱾ ᱟᱨ ᱱᱩᱭ ᱡᱚᱢ ᱪᱷᱩᱴᱟᱹᱣ ᱠᱟᱱᱟ ᱱᱚᱰᱮ, ᱱᱩᱭ ᱦᱚᱸ ᱡᱚᱢᱮᱜᱼᱟᱭ ᱟᱨ ᱤᱧ ᱱᱚᱜᱼᱚᱭ ᱱᱚᱰᱮ ᱡᱚᱢᱮᱜ ᱟᱹᱧ᱾ ᱯᱟᱨᱴᱤ ᱪᱟᱹᱞᱩᱜ ᱠᱟᱱᱟ, ᱯᱟᱨᱴᱤ᱾ ᱟᱹᱰᱤ ᱫᱤᱱ ᱯᱚᱨᱮ ᱧᱮᱞ ᱫᱟᱲᱮᱭᱟᱜ ᱠᱟᱱᱟ ᱯᱮ, ᱵᱟᱱᱟ ᱦᱚᱲ ᱢᱤᱫ ᱡᱮᱠᱷᱟ ᱨᱮ ᱢᱤᱫᱴᱟᱝ ᱛᱷᱟᱹᱨᱤ ᱨᱮ ᱡᱚᱢᱮᱜᱼᱟ ᱞᱤᱧ᱾ ᱟᱹᱰᱤ ᱫᱤᱱ ᱯᱚᱨᱮ᱾ ᱪᱮᱫ ᱞᱟᱹᱜᱤᱫ ᱢᱤᱫ ᱡᱮᱠᱷᱟ ᱨᱮ? ᱢᱟᱱᱮ ᱢᱤᱫ ᱥᱟᱶᱛᱮ᱾ ᱟᱨ ᱱᱩᱭ ᱱᱚᱣᱟ ᱠᱷᱟᱹᱛᱤᱨ ᱜᱮ ᱥᱯᱮᱥᱟᱞᱤ ᱵᱷᱤᱰᱤᱭᱳ ᱫᱚ ᱩᱰᱩᱠ ᱠᱮᱜ᱾ ᱪᱤᱠᱟᱹᱭᱮᱱᱟᱢ? ᱢᱟᱹᱨᱤᱪ ᱠᱚ ᱡᱚᱢ ᱠᱮᱜᱼᱟᱢ? ᱦᱮᱸ᱾ ᱢᱟᱱᱮ ᱱᱚᱝᱠᱟ ᱥᱮᱬᱟ ᱥᱮᱬᱟ ᱣᱟᱞᱟ ᱢᱟᱹᱨᱤᱪ, ᱱᱚᱣᱟ ᱦᱚᱸ ᱡᱩᱫᱤ ᱵᱟᱭ ᱠᱚᱭᱚᱜ ᱧᱟᱢᱟᱭ, ᱡᱩᱫᱤ ᱛᱚᱜᱚᱡᱟᱭ, ᱛᱟᱦᱞᱮ ᱪᱮᱫᱟᱜ ᱵᱟᱝ? ᱱᱩᱭ ᱛᱩᱝᱜᱽᱞᱤ ᱫᱚ ᱱᱚᱝᱠᱟ ᱱᱚᱝᱠᱟ ᱩᱠᱩ ᱠᱟᱭ, ᱚᱠᱟᱱᱟᱜ ᱵᱟᱲᱟ ᱧᱟᱢᱟ? ᱥᱟᱵ ᱠᱤᱱ, ᱛᱚᱜᱚᱡᱟ ᱠᱟᱹᱧ ᱛᱚ᱾ ᱵᱤᱫ ᱩᱛᱟᱹᱨᱤᱧ ᱞᱮᱠᱟ ᱠᱚ᱾ ᱱᱩᱲᱟᱹᱜ ᱜᱮᱭᱟᱭ᱾ ᱡᱚᱢ ᱥᱚᱢᱚᱭ ᱵᱟᱭ ᱵᱩᱡᱷᱟᱹᱣ ᱫᱟᱲᱮᱭᱟᱜ ᱠᱟᱱᱟ, ᱱᱩᱱᱟᱹᱜ ᱥᱮᱬᱟ ᱥᱮᱬᱟ ᱯᱤᱥ ᱢᱮᱱᱟᱜᱼᱟ ᱢᱟᱹᱨᱤᱪ ᱨᱮᱱᱟᱜ, ᱚᱱᱟ ᱦᱚᱸ ᱵᱟᱹᱱᱩᱜ᱾ ᱟᱫᱚ ᱚᱱᱟ ᱠᱷᱟᱹᱛᱤᱨ ᱛᱮ ᱤᱧ ᱵᱟᱝ ᱢᱮᱥᱟ ᱜᱤᱧ, ᱛᱮᱦᱮᱧ ᱟᱹᱰᱤ ᱫᱤᱱ ᱯᱚᱨᱮ ᱠᱟᱹᱴᱤᱡ ᱢᱮᱥᱟ ᱜᱤᱧ, ᱵᱟᱥ᱾ ᱚᱱᱟ ᱠᱷᱟᱹᱛᱤᱨ ᱛᱮ ᱤᱧ ᱢᱟᱱᱮ ᱨᱚᱦᱚᱲ ᱢᱟᱹᱨᱤᱪ ᱜᱮ ᱵᱟᱝ ᱟᱹᱜᱩᱭ ᱜᱮ᱾ ᱚᱠᱚᱭ ᱠᱚ ᱢᱮᱛᱟ ᱠᱟᱱᱟ? ᱟᱫᱚ ᱛᱮᱦᱮᱧ ᱠᱟᱹᱴᱤᱡ ᱤᱧ ᱞᱟᱸᱜᱟ ᱠᱮᱫ, ᱱᱩᱭ ᱛᱮᱦᱮᱧ ᱜᱮ ᱦᱩᱭᱮᱱ ᱛᱟᱭᱟ᱾ ᱟᱨ ᱛᱮᱦᱮᱧᱟᱜ ᱢᱮᱱᱩ ᱨᱮ ᱛᱟᱦᱮᱸ ᱞᱮᱱᱟ ᱟᱹᱰᱤ ᱜᱟᱱ ᱠᱤᱪᱷᱩ, ᱵᱷᱟᱡᱟ ᱛᱟᱦᱮᱸ ᱞᱮᱱᱟ, ᱟᱲᱟᱜ ᱛᱟᱦᱮᱸ ᱞᱮᱱᱟ, ᱱᱚᱣᱟ ᱡᱚᱢ ᱫᱚ ᱪᱟᱵᱟ᱾ ᱯᱟᱲᱚᱝ ᱟᱲᱟᱜ, ᱵᱤᱞᱤ ᱵᱷᱟᱡᱟ, ᱠᱩᱸᱫᱽᱨᱤ ᱵᱷᱟᱡᱟ, ᱠᱩᱸᱫᱽᱨᱤ ᱟᱹᱞᱩ ᱵᱷᱟᱡᱟ᱾ ᱦᱳᱭ᱾ ᱟᱨ ᱰᱟᱹᱞᱤ ᱨᱮᱫᱚ ᱜᱟᱡᱚᱨ ᱟᱨ ᱵᱤᱱᱥ ᱢᱮᱥᱟ ᱟᱠᱟᱫ᱾ ᱡᱷᱚᱛᱚ ᱵᱮᱥ ᱛᱟᱦᱮᱸ ᱞᱮᱱᱟ, ᱞᱟᱥᱴ ᱨᱮ ᱢᱟᱹᱨᱤᱪ ᱡᱚᱢ ᱠᱟᱛᱮ ᱡᱚᱢ ᱠᱷᱟᱨᱟᱯ ᱮᱱᱟ ᱱᱟ? ᱵᱟᱝ, ᱚᱱᱟ ᱢᱤᱫᱴᱤᱡ ᱮᱠᱥᱯᱤᱨᱤᱭᱮᱱᱥ᱾ ᱡᱚᱢ ᱵᱟᱲᱟ ᱠᱟᱛᱮ ᱪᱤᱠᱟᱹᱭᱟ? ᱣᱮᱫᱟᱨ ᱢᱟ ᱟᱹᱰᱤ ᱪᱚᱨᱚᱠ᱾ ᱡᱟᱹᱯᱤᱫᱟᱢ? ᱣᱮᱫᱟᱨ ᱦᱤᱥᱟᱹᱵ ᱛᱮᱢᱟ ᱟᱹᱰᱤ ᱜᱟᱱ ᱠᱤᱪᱷᱩ ᱠᱚᱨᱟᱣ ᱥᱟᱱᱟ ᱜᱮᱭᱟ, ᱠᱤᱱᱛᱩ ᱪᱮᱫ ᱠᱚ? ᱮ, ᱟᱢ ᱫᱚ ᱪᱮᱫᱟᱜ ᱯᱷᱮᱥ ᱠᱟᱱᱟ? ᱞᱟᱹᱭ ᱢᱮ᱾ ᱪᱮᱫ? ᱟᱹᱰᱤ ᱪᱚᱨᱚᱠ ᱣᱮᱫᱟᱨ, ᱱᱚᱣᱟ ᱣᱮᱫᱟᱨ ᱨᱮ ᱟᱹᱰᱤ ᱪᱚᱨᱚᱠ ᱯᱷᱳᱴᱳ ᱥᱩᱴ ᱜᱟᱱᱚᱜᱼᱟ, ᱵᱷᱤᱰᱤᱭᱳ ᱟᱹᱰᱤ ᱪᱚᱨᱚᱠ ᱜᱟᱱᱚᱜᱼᱟ᱾ ᱤᱧ ᱫᱚ ᱚᱱᱟ ᱞᱟᱹᱭ ᱞᱤᱧ ᱵᱟᱝ᱾ ᱦᱮᱸ? ᱠᱷᱮᱞ ᱜᱮᱭᱟ ᱯᱮ? ᱪᱮᱫᱠᱟ ᱯᱚᱞᱴᱤ ᱵᱟᱡᱟᱱᱟ? ᱡᱚᱢ ᱵᱟᱲᱟ ᱠᱟᱛᱮ ᱠᱟᱹᱴᱤᱡ ᱪᱩᱞᱩᱝ ᱜᱩᱲᱫᱟᱹ ᱞᱮᱱ ᱛᱟᱦᱮᱱᱟᱞᱤᱧ ᱵᱟᱱᱟ ᱦᱚᱲ ᱡᱟᱹᱯᱤᱫ ᱵᱟᱲᱟ ᱠᱟᱛᱮ᱾ ᱟᱨ ᱱᱚᱜᱼᱚᱭ ᱱᱤᱛᱚᱜ ᱦᱮᱡ ᱥᱮᱴᱮᱨᱚᱜ ᱠᱟᱱᱟ ᱠᱤᱱ ᱦᱟᱸᱜ, ᱚᱴᱳ ᱱᱚᱣᱟ ᱵᱷᱤᱛᱤᱨ ᱨᱮᱜᱮ ᱵᱚᱞᱚᱱ ᱠᱟᱱᱟ, ᱢᱟᱱᱮ ᱱᱚᱣᱟ ᱜᱚᱞᱤ ᱵᱷᱤᱛᱤᱨ ᱨᱮᱜᱮ᱾ ᱚᱠᱟ ᱥᱮᱱ ᱠᱷᱚᱱ ᱥᱮᱛᱟᱜ ᱨᱮ ᱥᱚᱱᱟ ᱡᱮ ᱧᱮᱞ ᱠᱮᱫᱮᱭᱟ ᱯᱮ, ᱱᱚᱣᱟ ᱥᱟᱭᱤᱰ ᱨᱮᱱᱟᱜ ᱜᱚᱞᱤᱴᱟᱜ, ᱱᱚᱣᱟ ᱥᱟᱭᱤᱰ ᱛᱮ ᱞᱟᱹᱭ ᱠᱟᱜ ᱢᱮ ᱥᱮ᱾ ᱟᱨ ᱯᱷᱳᱱ ᱨᱮ ᱱᱤᱛᱚᱜ ᱞᱟᱹᱭ ᱟᱭ, ᱩᱱᱠᱩ ᱦᱚᱸ ᱵᱟᱠᱚ ᱵᱟᱰᱟᱭ ᱜᱮᱭᱟ ᱠᱚ ᱥᱮ, ᱱᱚᱣᱟ ᱨᱩᱢ ᱨᱮ ᱯᱷᱟᱨᱥᱴ ᱴᱟᱭᱤᱢ, ᱚᱱᱟ ᱠᱷᱟᱹᱛᱤᱨ ᱛᱮ᱾ Right, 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 right. Right, right, turn. सीधा, सीधा आ जाओ, हम लोग देख लेंगे। ᱵᱟᱥ, ᱱᱚᱰᱮ ᱜᱮ ᱟᱬᱜᱚ ᱞᱮᱱ ᱢᱮ᱾ ᱱᱚᱰᱮ ᱜᱮ ᱞᱟᱹᱭ ᱢᱮ᱾ ᱵᱟᱥ᱾ ᱚᱸᱰᱮ ᱜᱮ, ᱚᱸᱰᱮ ᱜᱮ᱾ ᱥᱮ ᱚᱠᱟᱨᱮ ᱟᱠᱚᱴ ᱟᱵᱮᱱ? ᱚ, ᱱᱚᱜᱼᱚᱭ ᱥᱟᱢᱟᱱ ᱠᱚ ᱟᱹᱜᱩᱭ ᱠᱮᱜᱼᱟ ᱥᱚᱱᱟ, ᱱᱤᱛᱚᱜ ᱦᱤᱡᱩᱜ ᱠᱟᱱᱟ ᱠᱤᱱ ᱱᱟᱦᱟᱜ᱾ ᱠᱤᱱᱛᱩ ᱟᱹᱰᱤ ᱠᱚᱢ ᱜᱮ ᱦᱟᱛᱟᱣ ᱠᱮᱜᱼᱟ, ᱦᱮᱸ? ᱯᱩᱭᱥᱟᱹ ᱟᱹᱰᱤ ᱠᱚᱢ ᱜᱮ ᱦᱟᱛᱟᱣ ᱠᱮᱜᱼᱟ, ᱦᱮᱸ? ও লোকটা ঘুরে ঘুরে এনেছে। 100 ᱴᱟᱠᱟ ᱦᱟᱛᱟᱣ ᱠᱮᱫ᱾ ᱟᱨ ᱦᱟᱸᱰᱮ ᱦᱩᱭ ᱢᱮ, ᱛᱤᱱᱟᱹᱜ ᱥᱩᱨ ᱨᱮ 200 ᱴᱟᱠᱟ᱾ ᱪᱚᱞᱚ, ᱚᱲᱟᱜ ᱵᱷᱤᱛᱤᱨ ᱪᱚᱞᱚ᱾ ᱵᱷᱤᱛᱤᱨ ᱪᱚᱞᱚ᱾ ᱪᱚᱞᱚ᱾ হ্যাঁ, উড়িষ্যা দিও। তোমাদের ঘরে তো ওয়েস্ট বেঙ্গল। বাথরুম এইখানে। ঘরের ভিতরে আছে না? দে। ᱡᱩᱞᱤ ᱛᱟᱠᱚ ᱞᱮᱠᱟ᱾ ᱱᱟ, ᱡᱩᱞᱤ ᱛᱟᱠᱚ ᱞᱮᱠᱟ᱾ ᱛᱚ ᱧᱮᱞ ᱠᱮᱜᱼᱟ ᱯᱮ, ᱢᱟ ᱟᱨ ᱵᱟᱹᱵᱩ ᱢᱟ ᱦᱮᱡ ᱞᱮᱱ ᱛᱟᱦᱮᱸᱫ᱾ ᱟᱫᱚ ᱟᱹᱰᱤ ᱜᱟᱱ ᱜᱚᱞᱯᱚ ᱵᱟᱲᱟ ᱠᱮᱜᱼᱟ ᱞᱮ, ᱪᱟ ᱠᱚ ᱧᱩ ᱵᱟᱲᱟ ᱠᱮᱜᱼᱟ ᱞᱮ, ᱠᱟᱹᱴᱤᱡ ᱢᱟᱥᱛᱤ ᱵᱟᱲᱟ ᱠᱮᱜᱼᱟ ᱞᱮ᱾ ᱛᱟᱨᱯᱚᱨ ᱱᱤᱛᱚᱜ ᱫᱚ ᱪᱚᱸᱫᱟ ᱵᱟᱥᱟᱝ ᱦᱩᱭᱩᱜ ᱠᱟᱱᱟ᱾ ᱛᱮᱦᱮᱧ ᱫᱚ ᱥᱯᱮᱥᱟᱞ ᱰᱤᱥ, ᱮᱠᱪᱩᱭᱮᱞᱤ ᱛᱮᱦᱮᱧ ᱫᱚ ᱵᱟᱹᱵᱩ ᱛᱟᱦᱮᱱᱟᱭ ᱟᱨ ᱜᱟᱯᱟ ᱠᱷᱟᱱ ᱜᱮ ᱨᱩᱣᱟᱹᱲᱟᱭ᱾ ᱛᱚ ᱢᱤᱫ ᱫᱤᱱ ᱞᱟᱹᱜᱤᱫ ᱜᱮ ᱦᱮᱡ ᱠᱟᱱᱟᱭ, ᱢᱟ ᱟᱲᱟᱜ ᱦᱚᱴᱚ ᱦᱮᱡ ᱠᱟᱱᱟᱭ᱾ ᱚᱱᱟ ᱠᱷᱟᱹᱛᱤᱨ ᱵᱷᱟᱹᱵᱤ ᱠᱮᱜᱼᱟ ᱞᱤᱧ, ᱪᱚᱞᱚ ᱵᱮᱥ ᱢᱤᱫᱴᱟᱝ ᱨᱮᱥᱤᱯᱤ ᱡᱚᱢ ᱦᱚᱪᱚᱭᱤᱧ᱾ ᱛᱚ ᱚᱱᱟ ᱠᱷᱟᱹᱛᱤᱨ ᱛᱮ ᱪᱮᱫ ᱪᱟᱹᱞᱩᱜ ᱠᱟᱱᱟ ᱚᱱᱟᱜᱮ ᱫᱮᱠᱷᱟᱭᱮᱫ ᱯᱮᱭᱟᱹᱧ᱾ ᱤᱧ ᱠᱚᱨᱟᱣᱮᱫ ᱛᱟᱦᱮᱱᱤᱧ, ᱛᱟᱨᱯᱚᱨ ᱢᱟ ᱱᱤᱛᱚᱜ ᱜᱚᱲᱚᱭᱤᱧ ᱠᱟᱱᱟᱭ᱾ ᱛᱚ ᱱᱚᱜᱼᱚᱭ ᱴᱮᱱ ᱴᱮᱱᱟ ᱧᱮᱞ ᱛᱟᱵᱚᱱ ᱯᱮ, ᱜᱚᱨᱢᱟ ᱜᱚᱨᱚᱢ ᱯᱩᱨᱟᱹ ᱪᱤᱠᱮᱱ ᱠᱚᱥᱟ, ᱟᱨ ᱱᱚᱱᱛᱮ ᱨᱮ ᱪᱟᱹᱞᱩᱜ ᱠᱟᱱᱟ ᱯᱷᱨᱟᱭᱤᱰ ᱨᱟᱭᱤᱥ᱾ ᱱᱚᱣᱟ ᱫᱚ ᱢᱟ ᱟᱹᱰᱤ ᱪᱚᱨᱚᱠ ᱵᱮᱱᱟᱣ ᱜᱮᱭᱟ, ᱢᱟ ᱥᱯᱮᱥᱟᱞ ᱵᱮᱱᱟᱣᱮᱫᱼᱟᱭ᱾ ᱟᱹᱰᱤ ᱫᱤᱱ ᱯᱚᱨᱮ ᱵᱮᱱᱟᱣ ᱥᱮ ᱟᱯᱮ ᱫᱚ ᱚᱸᱰᱮ ᱡᱚᱢ ᱜᱮᱭᱟ ᱯᱮ ᱰᱮᱞᱤ ᱜᱮ? ᱟᱞᱮ ᱫᱚ ᱰᱮᱞᱤ ᱜᱮᱞᱮ ᱡᱚᱢᱟ, ᱥᱚᱯᱛᱟᱦᱚ ᱨᱮ ᱢᱤᱫ ᱡᱚᱠᱷᱟ᱾ ᱥᱚᱯᱛᱟᱦᱚ ᱨᱮ ᱢᱤᱫ ᱥᱚᱯᱛᱟᱦᱚ ᱨᱮ ᱢᱤᱫ ᱡᱟᱭᱜᱟ ᱠᱟᱛᱮ ᱡᱚᱢ ᱜᱮᱭᱟ ᱯᱮ? ᱦᱮᱸ, ᱥᱚᱯᱛᱟᱦᱚ ᱨᱮ ᱢᱤᱫ ᱡᱚᱠᱷᱟ᱾ ᱱᱩᱠᱩ ᱫᱚ ᱯᱨᱟᱭ ᱜᱮ ᱡᱚᱢ ᱜᱮᱭᱟ ᱠᱚ, ᱟᱹᱞᱤᱧ ᱫᱚ ᱟᱹᱰᱤ ᱫᱤᱱ ᱠᱷᱚᱱ ᱵᱟᱹᱞᱤᱧ ᱡᱚᱢ ᱟᱠᱟᱫ ᱟᱹᱞᱤᱧ᱾ ᱛᱚ ᱱᱚᱜᱼᱚᱭ ᱯᱷᱟᱭᱱᱟᱞᱤ ᱛᱮᱭᱟᱨᱚᱜ ᱠᱟᱱᱟ ᱯᱷᱨᱟᱭᱤᱰ ᱨᱟᱭᱤᱥ, ᱟᱨ ᱱᱚᱜᱼᱚᱭ ᱱᱚᱰᱮ ᱪᱤᱠᱮᱱ᱾ ᱟᱨ ᱥᱳᱱᱟ ᱪᱤᱠᱟᱹᱭᱮᱫᱼᱟᱭ ᱫᱮᱠᱷᱟᱭ ᱯᱮ᱾ ᱪᱚᱞᱚ, ᱥᱳᱱᱟ ᱪᱤᱠᱟᱹᱭᱮᱫᱼᱟᱭ ᱫᱮᱠᱷᱟᱭ᱾ ᱱᱤᱛᱚᱜ ᱥᱳᱱᱟ ᱫᱚ ᱡᱚᱠᱷᱚᱱ ᱜᱮ ᱧᱮᱞ ᱧᱟᱢᱮᱭᱟ ᱯᱮ, ᱥᱳᱱᱟᱭᱤᱡ ᱯᱟᱨᱴᱱᱟᱨ, ᱢᱤᱫᱴᱟᱝ ᱦᱩᱰᱤᱧ ᱯᱟᱨᱴᱱᱟᱨ ᱠᱟᱱ ᱛᱤᱧᱟᱹ᱾ ᱥᱚᱵ ᱥᱚᱢᱚᱭ ᱧᱮᱞᱮᱭᱟ ᱯᱮ ᱩᱱᱤ ᱥᱟᱞᱟᱜ ᱜᱮ ᱢᱮᱱᱟᱭᱟ᱾ लूडो खेलना है? ᱱᱤᱛᱚᱜ IPL ᱧᱮᱞᱮᱭᱟ᱾ ᱮᱠᱪᱩᱭᱮᱞᱤ ᱦᱚᱲ ᱠᱚ ᱦᱮᱡ ᱠᱟᱱᱟ ᱠᱚ ᱥᱮ, ᱚᱱᱟ ᱠᱷᱟᱹᱛᱤᱨ ᱛᱮ ᱯᱮᱲᱟ ᱠᱚ ᱛᱟᱦᱮᱸ ᱞᱮᱠᱷᱟᱱ ᱡᱟ ᱦᱩᱭᱩᱜ ᱜᱮᱭᱟ᱾ ᱱᱩᱭ ᱦᱚᱸ ᱴᱟᱭᱤᱢ ᱵᱟᱭ ᱧᱟᱢᱮᱜᱼᱟ, ᱤᱧ ᱦᱚᱸ ᱴᱟᱭᱤᱢ ᱵᱟᱝ ᱧᱟᱢ ᱟᱠᱟᱫᱟᱹᱧ᱾ ᱛᱚ ᱛᱮᱦᱮᱧ ᱫᱚ ᱠᱷᱮᱞᱟ ᱵᱚᱱᱫ ᱟᱠᱟᱫ ᱞᱤᱧ, ᱜᱟᱯᱟ कल से खेले, ठीक है? कल पक्का। देखो, बात करो। ᱦᱮᱸ, ᱴᱮᱠ, ᱴᱮᱠ᱾ बंद कर देती हूँ। हाँ, हाँ, बंद। ᱴᱟᱴᱟ᱾ ᱛᱚ ᱧᱮᱞ ᱠᱮᱜᱼᱟ ᱯᱮ, ᱩᱱᱤ ᱮᱠᱪᱩᱭᱮᱞᱤ ᱛᱮᱦᱮᱧ ᱡᱮᱦᱮᱛᱩ ᱵᱟᱝ ᱠᱷᱮᱞ ᱦᱩᱭ ᱠᱟᱱᱟ, ᱛᱚ ᱩᱱᱤ ᱜᱤᱫᱽᱨᱟᱹᱴᱟ ᱫᱚ ᱟᱹᱰᱤ ᱜᱟᱱ ᱨᱟᱜᱮᱫ ᱛᱟᱦᱮᱱᱟᱭ, ᱚᱱᱟ ᱠᱷᱟᱹᱛᱤᱨ ᱛᱮ ᱱᱤᱛᱚᱜ ᱜᱮ ᱦᱮᱡ ᱠᱟᱱᱟᱭ, ᱥᱳᱱᱟ ᱥᱟᱞᱟᱜ ᱜᱚᱞᱯᱷᱚ ᱵᱟᱲᱟᱭᱮᱫ ᱟᱭ᱾ ᱟᱨ ᱱᱚᱜᱼᱚᱭ, ᱣᱟᱣ, ᱴᱮᱥᱴᱤ ᱴᱮᱥᱴᱤ, ᱟᱹᱰᱤ ᱪᱚᱨᱚᱠ ᱥᱚ ᱩᱰᱩᱠ ᱟᱠᱟᱱᱟ᱾ ᱧᱮᱞ ᱫᱟᱲᱮᱭᱟᱜ ᱠᱟᱱᱟ ᱯᱮ ᱪᱤᱠᱮᱱ᱾ ᱵᱟᱹᱵᱩ ᱫᱚ ᱵᱟᱛᱷᱨᱩᱢ ᱠᱟᱱᱟᱞᱮ, ᱧᱮᱞ ᱫᱟᱲᱮᱭᱟᱜ ᱠᱟᱱᱟ ᱯᱮ ᱡᱚᱛᱚ ᱠᱤᱪᱷᱩ ᱟᱹᱜᱩ ᱦᱩᱭ ᱠᱟᱜᱼᱟ ᱞᱮ᱾ ᱟᱨ ᱵᱟᱨᱭᱟ ᱪᱚᱴᱤ ᱜᱤᱰᱤ ᱠᱟᱜᱼᱟ ᱞᱤᱧ ᱦᱟᱸᱜ, ᱱᱤᱛᱚᱜ ᱥᱳᱱᱟ ᱞᱟᱛᱟᱨ ᱨᱮ ᱪᱟᱞᱟᱣ ᱠᱟᱱᱟ ᱩᱱᱠᱤᱱ ᱜᱤᱫᱽᱨᱟᱹ ᱟᱹᱜᱩ ᱦᱚᱦᱚ ᱠᱟᱛᱮ᱾ ᱟᱨ ᱥᱯᱮᱥᱟᱞᱤ ᱡᱮ ᱱᱩᱭ ᱞᱟᱹᱜᱤᱫ ᱵᱮᱱᱟᱣ ᱦᱩᱭ ᱞᱮᱱᱟ, ᱟᱢ ᱜᱮ ᱞᱟᱹᱭ ᱢᱮ ᱪᱮᱠᱟ ᱦᱩᱭ ᱠᱟᱱᱟ? ᱵᱷᱟᱜᱮ ᱜᱮ ᱦᱩᱭ ᱠᱟᱱᱟ᱾ ᱢᱚᱱᱮ ᱦᱩᱭᱩᱜ ᱠᱟᱱᱟ ᱥᱤᱠᱷᱟᱹ ᱠᱟᱛᱮ ᱞᱟᱹᱭ ᱦᱚᱪᱚᱭ᱾ ᱥᱟᱹᱨᱤ ᱥᱟᱹᱨᱤ ᱞᱟᱹᱭ ᱢᱮ, ᱵᱮᱥ ᱦᱩᱭ ᱠᱟᱱᱟ? ᱟᱨ ᱛᱚ ᱱᱩᱭ ᱞᱟᱹᱜᱤᱫ ᱜᱮ ᱟᱹᱰᱤ ᱫᱤᱱ ᱯᱚᱨᱮ ᱥᱯᱮᱥᱟᱞ ᱛᱟᱦᱮᱸ ᱞᱮᱱᱟ ᱯᱷᱨᱟᱭᱰ ᱨᱟᱭᱤᱥ ᱟᱨ ᱪᱤᱠᱮᱱ ᱠᱚᱥᱟ᱾ ᱩᱱᱤ ᱫᱚ ᱡᱚᱢ ᱦᱩᱭ ᱠᱮᱜᱼᱟᱭ, ᱟᱨ ᱟᱞᱮ ᱞᱟᱹᱜᱤᱫ ᱢᱟ ᱮᱠᱷᱚᱱᱳ ᱢᱮᱱᱟᱜ ᱜᱮᱭᱟ, ᱱᱚᱜᱼᱚᱭ ᱱᱚᱰᱮ ᱢᱮᱱᱟᱜ ᱜᱮᱭᱟ ᱟᱨ ᱦᱟᱸᱰᱮ ᱢᱮᱱᱟᱜᱼᱟ᱾ ᱛᱚ ᱥᱳᱱᱟ ᱦᱮᱡ ᱞᱮᱠᱷᱟᱱ ᱜᱮ ᱡᱚᱢ ᱦᱩᱭᱩᱜᱼᱟ ᱱᱟᱦᱟᱜ᱾ ᱛᱚ ᱥᱳᱱᱟ ᱦᱮᱡ ᱥᱮᱴᱮᱨ ᱟᱠᱟᱱᱟᱭ, ᱞᱟᱛᱟᱨ ᱢᱟ ᱥᱮᱱ ᱞᱮᱱᱟᱭ, ᱢᱮᱱᱠᱷᱟᱱ ᱩᱱᱠᱤᱱ ᱫᱚ ᱵᱟᱹᱠᱤᱱ ᱦᱤᱡᱩᱜᱼᱟ ᱠᱤᱱ᱾ ᱦᱳᱭ, ᱟᱠᱚ ᱫᱚ ᱢᱚᱝᱜᱚᱞᱵᱟᱨ, ᱥᱳᱢᱵᱟᱨ ᱵᱟᱠᱚ ᱡᱚᱢ ᱜᱮᱭᱟ ᱵᱟᱢᱦᱮ᱾ ᱦᱳᱭ, ᱛᱚ ᱚᱱᱠᱟ ᱧᱮᱞ ᱠᱟᱛᱮ ᱵᱩᱫᱷᱵᱟᱨ ᱵᱟᱝᱠᱷᱟᱱ ᱥᱩᱠᱨᱵᱟᱨ ᱜᱮ ᱡᱚᱢ ᱜᱮᱭᱟ ᱠᱚ, ᱵᱟᱝ? ᱟᱥᱟᱲ ᱨᱮ᱾ ᱟᱨ ᱪᱮᱫᱠᱟ ᱵᱩᱡᱷᱟᱹᱜ ᱠᱟᱱᱟ ᱞᱟᱹᱭ ᱢᱮ? ᱮᱠᱫᱚᱢ ᱠᱷᱟᱨᱟᱯ ᱜᱮ᱾ ᱟᱢ ᱞᱟᱹᱭ ᱢᱮ ᱪᱮᱫᱠᱟ ᱦᱩᱭ ᱠᱟᱱᱟ? ᱜᱟᱱ ᱟᱠᱟᱭ? ᱱᱤᱛᱚᱜ ᱪᱚᱸᱫᱟ ᱟᱠᱟᱫ᱾ ᱤᱧ ᱜᱚᱲᱚ ᱠᱟᱹᱫᱤᱧ᱾ ᱤᱧ ᱫᱚ ᱵᱟᱝ ᱪᱚᱸᱫᱟ ᱟᱠᱟᱫᱟᱹᱧ ᱡᱚᱫᱤᱭᱳ᱾ ᱡᱤᱞ ᱦᱚᱸ ᱢᱟ ᱜᱮ ᱪᱚᱸᱫᱟ ᱟᱠᱟᱫ᱾ ᱱᱚᱣᱟ ᱠᱷᱟᱹᱞᱤ ᱵᱷᱟᱡᱟ ᱛᱮᱫᱤᱧ ᱵᱷᱟᱡᱟ ᱞᱮᱭ, ᱯᱷᱨᱟᱭ ᱞᱮᱭ, ᱟᱨ ᱵᱟᱫ ᱵᱟᱹᱠᱤ ᱫᱚ ᱡᱚᱛᱚ ᱚᱱᱟᱜᱮ ᱦᱩᱭ ᱠᱟᱱᱟ᱾ ᱱᱩᱭᱟᱜ ᱫᱚ ᱡᱚᱢ ᱪᱟᱵᱟ, ᱟᱞᱮ ᱫᱚ ᱡᱚᱛᱚ ᱡᱚᱢ ᱫᱩᱲᱩᱵ ᱟᱠᱟᱱᱟᱞᱮ᱾ ᱛᱚ ᱯᱷᱟᱭᱱᱟᱞᱤ ᱡᱚᱢ ᱵᱟᱲᱟ ᱠᱟᱛᱮ ᱱᱤᱛᱚᱜ ᱡᱟᱹᱯᱤᱫ ᱦᱩᱭ ᱠᱟᱱᱟ ᱠᱚ ᱟᱨᱫᱷᱮᱠ ᱦᱚᱲ᱾ ᱱᱚᱜᱼᱚᱭ ᱵᱟᱹᱵᱩ ᱱᱚᱰᱮ ᱡᱟᱹᱯᱤᱫ ᱦᱩᱭ ᱠᱟᱭ ᱟᱨ ᱥᱳᱱᱟ ᱫᱚ ᱨᱩᱢ ᱵᱷᱤᱛᱤᱨ ᱨᱮ ᱡᱟᱹᱯᱤᱫ ᱦᱩᱭ ᱠᱟᱭ᱾ ᱟᱨ ᱢᱟ ᱟᱨ ᱤᱧ ᱫᱚ ᱱᱤᱛᱚᱜ ᱦᱚᱸ ᱵᱟᱹᱞᱤᱧ ᱡᱟᱹᱯᱤᱫ ᱟᱠᱟᱫ ᱞᱤᱧ᱾ ᱱᱚᱜᱼᱚᱭ ᱢᱟ ᱦᱚᱸ ᱱᱚᱰᱮ ᱧᱮᱞᱮᱫᱼᱟᱭ, ᱯᱷᱳᱱ ᱧᱮᱞᱮᱫᱼᱟᱭ, ᱟᱨ ᱤᱧ ᱦᱚᱸ ᱱᱚᱰᱮ ᱱᱚᱣᱟ ᱢᱳᱵᱟᱭᱤᱞ ᱠᱚ ᱧᱮᱞ ᱵᱟᱲᱟᱭᱤᱧ, ᱯᱷᱳᱴᱳ ᱠᱚ ᱧᱮᱞ ᱵᱟᱲᱟᱭᱤᱧ᱾ ᱟᱨ ᱜᱟᱯᱟ ᱥᱮᱛᱟᱜ ᱥᱮᱛᱟᱜ ᱵᱮᱨᱮᱫ ᱦᱩᱭᱩᱜ ᱛᱟᱹᱞᱤᱧᱟ, ᱠᱟᱨᱚᱱ ᱵᱟᱹᱵᱩ ᱫᱚ ᱮᱠᱫᱚᱢ ᱥᱮᱛᱟᱜ ᱨᱮᱜᱮ, ᱢᱟᱱᱮ ᱪᱟᱞᱟᱜᱼᱟᱭ ᱟᱨᱠᱤ, 8ᱴᱟ, 8:30ᱴᱟ ᱠᱚᱥᱮᱱ, 9ᱴᱟ ᱠᱚᱥᱮᱱ ᱴᱨᱮᱱ ᱢᱮᱱᱟᱜᱼᱟ, ᱛᱚ 8ᱴᱟ ᱠᱚᱥᱮᱱ ᱜᱮ ᱩᱰᱩᱠ ᱦᱩᱭᱩᱜ ᱛᱟᱭᱟ᱾ ᱛᱚ ᱚᱱᱟ ᱞᱟᱦᱟᱨᱮ ᱡᱚᱢ ᱵᱟᱲᱟ ᱠᱟᱛᱮ ᱜᱮ ᱥᱮᱱᱚᱜ ᱟᱭ ᱱᱟᱦᱟᱜ, ᱛᱚ ᱞᱚᱜᱚᱱ ᱜᱮ ᱵᱮᱨᱮᱫ ᱠᱟᱛᱮ ᱡᱟᱦᱟᱱᱟᱜ ᱵᱮᱵᱚᱥᱛᱷᱟ ᱦᱩᱭᱩᱜ ᱛᱟᱹᱞᱤᱧᱟ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱠᱮᱜᱼᱟ ᱞᱤᱧ᱾ ᱪᱮᱫ ᱨᱚᱠᱚᱢ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱡᱩᱫᱤ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱣ ᱵᱚᱱᱟ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾